ᱛᱮᱦᱮᱧ ᱟᱵᱚ ᱨᱚᱱᱚᱲ ᱵᱚ ᱯᱟᱲᱦᱟᱣᱟ᱾ ᱥᱟᱛᱟᱢ ᱦᱩᱭᱩᱜ ᱠᱟᱱᱟ ᱥᱟᱹᱜᱟᱹᱭ ᱜᱟᱹᱱᱟᱹᱴ᱾ ᱵᱟᱹᱨᱦᱟᱹ ᱥᱟᱱᱛᱟᱲᱤ ᱮᱡᱩᱠᱮᱥᱚᱱ ᱢᱮᱱᱫᱚ BSE YouTube channel ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱜᱮ ᱵᱟᱹᱨᱭᱟᱹᱲ ᱦᱟᱸᱥᱫᱟ᱾ ᱛᱮᱦᱮᱧ ᱮᱱᱠᱷᱟᱱ ᱟᱵᱚ ᱵᱚ ᱯᱟᱲᱦᱟᱣᱟ ᱜᱩᱨᱩ ᱜᱚᱢᱠᱮᱭᱟᱜ ᱨᱚᱱᱚᱲ ᱯᱩᱛᱷᱤ ᱠᱷᱚᱱ ᱥᱟᱹᱜᱟᱹᱭ ᱜᱟᱹᱱᱟᱹᱴ᱾ ᱛᱚᱵᱮ ᱤᱧᱟᱹᱜ ᱵᱷᱤᱰᱤᱭᱳ ᱡᱟᱦᱟᱸᱭ ᱠᱚᱯᱮ ᱠᱩᱥᱤᱭᱟᱜᱼᱟ, ᱮᱱᱠᱷᱟᱱ ᱞᱟᱭᱤᱠ, ᱥᱮᱭᱟᱨ, ᱥᱟᱵᱥᱠᱨᱟᱭᱤᱵ, ᱠᱚᱢᱮᱱᱴ ᱟᱨ ᱵᱮᱞ ᱜᱷᱟᱱᱴᱤ ᱦᱚᱸ ᱚᱛᱟᱭ ᱛᱟᱵᱚᱱ ᱯᱮ᱾ ᱟᱫᱚ ᱵᱟᱝ ᱵᱤᱞᱚᱢ ᱠᱟᱛᱮ ᱟᱫᱚ ᱵᱚ ᱮᱛᱚᱦᱚᱵ ᱞᱮᱜᱮ᱾ ᱥᱟᱹᱜᱟᱹᱭ ᱜᱟᱹᱱᱟᱹᱴ᱾ ᱥᱟᱹᱜᱟᱹᱭ ᱜᱟᱹᱱᱟᱹᱴ ᱫᱚ ᱪᱮᱫ ᱠᱟᱱᱟ ᱵᱟ ᱚᱠᱟ ᱵᱚᱱ ᱢᱮᱛᱟᱜ ᱠᱟᱱᱟ, ᱚᱱᱟ ᱧᱮᱞ ᱛᱟᱵᱚᱱ ᱯᱮ ᱚᱱᱟ ᱢᱟᱲᱟᱝ᱾ ᱟᱹᱭᱟᱹᱛ ᱨᱮ ᱫᱚᱬᱚ ᱠᱚᱫᱚ ᱜᱟᱹᱱᱟᱹᱴ ᱫᱟᱲᱮ ᱛᱮᱠᱚ ᱟᱠᱚ ᱟᱠᱚ ᱠᱚ ᱛᱚᱯᱚᱞ ᱟᱠᱟᱱᱟ ᱟᱨ ᱚᱱᱟ ᱞᱮᱠᱟᱛᱮ ᱟᱹᱭᱟᱹᱛ ᱨᱮᱠᱚ ᱫᱚᱲᱚᱢ ᱟᱠᱟᱱᱟ᱾ ᱪᱮᱫ ᱞᱮᱠᱟ? ᱟᱹᱭᱟᱹᱛ ᱨᱮ ᱫᱚᱬᱚ ᱠᱚᱫᱚ ᱜᱟᱹᱱᱟᱹᱴ ᱫᱟᱲᱮ ᱛᱮ ᱟᱠᱚ ᱟᱠᱚ ᱠᱚ ᱛᱚᱯᱚᱞ ᱟᱠᱟᱱᱟ ᱟᱨ ᱚᱱᱟ ᱞᱮᱠᱟᱛᱮ ᱟᱹᱭᱟᱹᱛ ᱨᱮᱠᱚ ᱫᱚᱲᱚᱢ ᱟᱠᱟᱱᱟ᱾ ᱚᱱᱟ ᱛᱚᱯᱚᱞ ᱚᱪᱚᱭ ᱜᱮ ᱪᱮ ᱜᱟᱛᱮ ᱚᱪᱚᱭ ᱟᱹᱲᱟᱹ ᱜᱮ ᱥᱟᱹᱜᱟᱹᱭ ᱜᱟᱹᱱᱟᱹᱴ ᱵᱚ ᱢᱮᱛᱟᱜ ᱠᱟᱱᱟ᱾ ᱛᱚᱵᱮ ᱥᱟᱹᱜᱟᱹᱭ ᱜᱟᱹᱱᱟᱹᱴ ᱫᱚ ᱚᱠᱟ ᱵᱚᱱ ᱢᱮᱛᱟᱜ ᱠᱟᱱᱟ? ᱡᱮ ᱟᱹᱭᱟᱹᱛ ᱨᱮ ᱫᱚᱬᱚ ᱠᱚᱫᱚ ᱜᱟᱹᱱᱟᱹᱴ ᱫᱟᱲᱮ ᱛᱮ ᱟᱠᱚ ᱟᱠᱚ ᱛᱚᱯᱚᱞ ᱟᱠᱟᱱᱟ ᱟᱨ ᱚᱱᱟ ᱞᱮᱠᱟᱛᱮ ᱟᱹᱭᱟᱹᱛ ᱨᱮᱠᱚ ᱫᱚᱲᱚᱢᱚᱜ ᱟᱠᱟᱱᱟ᱾ ᱚᱱᱟ ᱛᱚᱯᱚᱞ ᱚᱪᱚᱭ ᱪᱮ ᱜᱟᱛᱮ ᱚᱪᱚᱭ ᱟᱹᱲᱟᱹ ᱜᱮ ᱥᱟᱹᱜᱟᱹᱭ ᱜᱟᱹᱱᱟᱹᱴ ᱵᱚ ᱢᱮᱛᱟᱜ ᱠᱟᱱᱟ᱾ ᱛᱚᱵᱮ ᱪᱮᱫ ᱞᱮᱠᱟ ᱥᱟᱹᱜᱟᱹᱭ ᱜᱟᱹᱱᱟᱹᱴ ᱟᱹᱲᱟᱹ ᱨᱮ, ᱟᱹᱭᱟᱹᱛ ᱨᱮ ᱡᱷᱚᱞᱚᱠᱚᱜ ᱠᱟᱱᱟ, ᱚᱱᱟ ᱵᱚᱱ ᱧᱮᱞ ᱞᱮᱜᱮ᱾ ᱟᱵᱚ ᱵᱚᱱ ᱨᱚᱲᱟ, ᱠᱟᱹᱱᱦᱩ ᱫᱷᱤᱨᱤ ᱫᱟᱱᱟᱝ ᱠᱷᱚᱱ ᱩᱱᱤ ᱛᱟᱹᱨᱩᱵ ᱛᱮᱫ ᱢᱤᱫ ᱢᱟᱨᱟᱝ ᱩᱜᱽᱞᱤ ᱥᱟᱨ ᱛᱮᱭ ᱛᱩᱧ ᱜᱚᱫ ᱟᱠᱟᱫᱮᱭᱟ᱾ ᱚᱸᱰᱮ ᱧᱮᱞ ᱛᱟᱵᱚᱱ ᱯᱮ, ᱚᱞ ᱟᱠᱟᱱᱟ ᱱᱟᱦᱟᱜ ᱱᱚᱣᱟ ᱫᱚ, ᱡᱮ ᱠᱟᱹᱱᱦᱩ ᱫᱷᱤᱨᱤ ᱫᱟᱱᱟᱝ ᱠᱷᱚᱱ ᱩᱱᱤ ᱛᱟᱹᱨᱩᱵ ᱛᱮᱫ ᱢᱤᱫ ᱢᱟᱨᱟᱝ ᱩᱜᱽᱞᱤ ᱥᱟᱨ ᱛᱮ ᱛᱩᱧ ᱜᱚᱡ ᱠᱮᱫᱮᱭᱟ᱾ ᱱᱚᱰᱮ ᱟᱵᱚ ᱧᱮᱞᱟᱵᱚ ᱠᱟᱹᱱᱦᱩ᱾ ᱠᱟᱹᱱᱦᱩ ᱫᱚ ᱱᱟᱜ ᱟᱵᱚ ᱪᱤᱞᱤ ᱠᱟᱱᱟᱭ? ᱠᱟᱹᱱᱦᱩ ᱫᱚ ᱦᱩᱭᱩᱜ ᱠᱟᱱᱟᱭ ᱢᱩᱛᱟᱹᱱ ᱠᱟᱱᱟᱭ᱾ ᱠᱟᱹᱱᱦᱩ, ᱱᱩᱭ ᱫᱚ ᱦᱩᱭᱩᱜ ᱠᱟᱱᱟᱭ ᱢᱩᱛᱟᱹᱱ᱾ ᱟᱨ ᱛᱩᱧ ᱜᱚᱡ ᱠᱮᱫᱮᱭᱟ, ᱛᱩᱧ ᱜᱚᱡ ᱠᱮᱫᱮᱭᱟ ᱫᱚ ᱟᱡᱟᱜ ᱪᱮᱫ ᱠᱟᱱ ᱛᱟᱭᱟ? ᱠᱟᱱᱣᱟ᱾ ᱛᱩᱧ ᱜᱚᱡ ᱠᱮᱫᱮᱭᱟ, ᱚᱱᱟ ᱫᱚ ᱦᱩᱭᱩᱜ ᱠᱟᱱᱟ ᱠᱟᱱᱣᱟ᱾ ᱧᱮᱞ ᱛᱟᱵᱚᱱ ᱯᱮ ᱡᱚᱛᱚ᱾ ᱱᱚᱰᱮ ᱠᱟᱹᱱᱦᱩ ᱫᱚ ᱦᱩᱭᱩᱜ ᱠᱟᱱᱟ ᱢᱩᱛᱟᱹᱱ, ᱛᱩᱧ ᱜᱚᱡ ᱠᱮᱫᱮᱭᱟ, ᱚᱱᱟ ᱫᱚ ᱦᱩᱭᱩᱜ ᱠᱟᱱᱟ ᱠᱟᱱᱣᱟ᱾ ᱫᱷᱤᱨᱤ ᱫᱟᱱᱟᱝ ᱠᱷᱚᱱ ᱩᱱᱤ ᱛᱟᱹᱨᱩᱵ ᱛᱮᱫ ᱢᱤᱫ ᱢᱟᱨᱟᱝ ᱩᱜᱽᱞᱤ ᱥᱟᱨ ᱛᱮ ᱛᱩᱧ ᱜᱚᱡ ᱠᱮᱫᱮᱭᱟ᱾ ᱚᱱᱟ ᱠᱚᱫᱚ ᱦᱩᱭᱩᱜ ᱠᱟᱱᱟ ᱡᱷᱚᱛᱚ ᱥᱟᱸᱜᱟ᱾ ᱪᱮᱫ ᱞᱮᱠᱟ? ᱟᱫᱚ ᱫᱚᱦᱲᱟ ᱧᱮᱞ ᱯᱮ, ᱫᱚᱦᱲᱟ ᱠᱷᱮᱭᱟᱞ ᱧᱚᱜ ᱠᱟᱛᱮ᱾ ᱠᱟᱹᱱᱦᱩ ᱫᱚ ᱦᱩᱭᱩᱜ ᱠᱟᱱᱟ ᱢᱩᱛᱟᱹᱱ, ᱛᱩᱧ ᱜᱚᱡ ᱠᱮᱫᱮᱭᱟ, ᱚᱱᱟ ᱫᱚ ᱦᱩᱭᱩᱜ ᱠᱟᱱᱟ ᱠᱟᱱᱣᱟ᱾ ᱫᱷᱤᱨᱤ ᱫᱟᱱᱟᱝ ᱠᱷᱚᱱ ᱩᱱᱤ, ᱧᱮᱞ ᱛᱟᱵᱚᱱ ᱯᱮ, ᱚᱱᱮ ᱫᱷᱤᱨᱤ ᱫᱟᱱᱟᱝ ᱠᱷᱚᱱ ᱩᱱᱤ ᱛᱟᱹᱨᱩᱵ ᱛᱮᱫ ᱢᱤᱫ ᱢᱟᱨᱟᱝ ᱩᱜᱽᱞᱤ ᱥᱟᱨ ᱛᱮ, ᱚᱱᱟ ᱫᱚ ᱦᱩᱭᱩᱜ ᱠᱟᱱᱟ, ᱠᱚᱫᱚ ᱦᱩᱭᱩᱜ ᱠᱟᱱᱟ ᱥᱟᱸᱜᱟ᱾ ᱱᱚᱰᱮ ᱟᱵᱚ ᱵᱚᱱ ᱧᱮᱞᱟ ᱫᱷᱤᱨᱤ ᱫᱟᱱᱟᱝ ᱠᱷᱚᱱ, ᱫᱷᱤᱨᱤ ᱫᱟᱱᱟᱝ ᱠᱷᱚᱱ ᱫᱚ ᱴᱷᱟᱶ ᱮ ᱞᱟᱹᱭ ᱮᱫᱟ᱾ ᱟᱵᱚ ᱡᱟᱦᱟᱸ ᱵᱚᱱ ᱞᱟᱹᱭᱮᱜᱼᱟ ᱫᱷᱤᱨᱤ ᱫᱟᱱᱟᱝ, ᱚᱱᱟ ᱫᱚ ᱟᱡᱟᱜ ᱴᱷᱟᱶ ᱮ ᱢᱮᱱ ᱮᱫᱟ᱾ ᱟᱨ ᱠᱷᱚᱱ ᱫᱚ ᱦᱩᱭᱩᱜ ᱠᱟᱱᱟ ᱜᱟᱹᱱᱟᱹᱲ ᱛᱮ ᱢᱩᱛᱟᱹᱱ ᱟᱨ ᱠᱟᱱᱣᱟ ᱥᱟᱶ ᱮ ᱛᱚᱯᱚᱞ ᱟᱠᱟᱱᱟ᱾ ᱢᱟᱱᱮ ᱠᱷᱚᱱ ᱛᱮ ᱱᱟᱦᱟᱜ ᱮ ᱛᱚᱯᱚᱞ, ᱠᱷᱚᱱ ᱛᱮ ᱩᱱᱤ ᱛᱚᱯᱚᱞ ᱟᱠᱟᱫ ᱡᱮ ᱢᱩᱛᱟᱹᱱ ᱟᱨ ᱠᱟᱱᱣᱟ ᱥᱟᱞᱟᱜ᱾ ᱩᱱᱤ ᱛᱟᱹᱨᱩᱵ ᱛᱮᱫ ᱫᱚ ᱢᱩᱛᱟᱹᱱ᱾ ᱩᱱᱤ ᱛᱟᱹᱨᱩᱵ ᱛᱮᱫ ᱫᱚ ᱱᱟᱦᱟᱜ ᱦᱩᱭᱩᱜ ᱠᱟᱱᱟ, ᱱᱚᱰᱮ ᱩᱱᱤ ᱛᱟᱹᱨᱩᱵ ᱛᱮᱫ ᱫᱚ ᱢᱩᱛᱟᱹᱱ ᱫᱚ ᱠᱟᱹᱱᱦᱩ ᱛᱩᱞᱩᱡ ᱛᱮᱫ ᱜᱟᱹᱱᱟᱹᱲ ᱛᱮ ᱛᱚᱯᱚᱞ ᱠᱟᱛᱮ ᱠᱟᱱᱣᱟ ᱥᱟᱶ ᱮ ᱛᱚᱯᱚᱞ ᱟᱠᱟᱱᱟ᱾ ᱢᱤᱫ ᱢᱟᱨᱟᱝ ᱩᱜᱽᱞᱤ ᱥᱟᱨ ᱛᱮ ᱛᱮᱫ ᱫᱚ ᱦᱩᱭᱩᱜ ᱠᱟᱱᱟ ᱢᱩᱛᱟᱹᱱ, ᱡᱟᱦᱟᱸ ᱠᱟᱹᱱᱦᱩ ᱛᱩᱞᱩᱡ᱾ ᱢᱟᱨᱟᱝ ᱚᱠᱚᱡ ᱥᱟᱶ, ᱡᱟᱦᱟᱸ ᱠᱟᱹᱱᱦᱩ ᱛᱩᱞᱩᱡ ᱜᱟᱹᱱᱟᱹᱴ ᱛᱮ ᱛᱚᱯᱚᱞ ᱠᱟᱛᱮ ᱠᱟᱱᱣᱟ ᱥᱟᱶ ᱮ ᱛᱚᱯᱚᱞ ᱟᱠᱟᱱᱟ᱾ ᱠᱷᱚᱱ ᱛᱮᱫ ᱛᱮ, ᱠᱷᱚᱱ ᱢᱤᱫᱴᱤᱡ ᱧᱮᱞᱚᱜ ᱠᱟᱱᱟ, ᱱᱚᱸᱰᱮ ᱧᱮᱞ ᱛᱟᱵᱚᱱ ᱯᱮ, ᱠᱷᱚᱱ, ᱛᱮᱫ ᱟᱨ ᱛᱮ, ᱱᱩᱜᱼᱩ ᱱᱩᱠᱩ ᱫᱚ ᱦᱩᱭᱩᱜ ᱠᱟᱱᱟ ᱠᱚ, ᱪᱤᱞᱤ ᱠᱟᱱᱟ ᱠᱚ? ᱜᱟᱹᱱᱟᱹᱴ ᱠᱚᱫᱚ ᱫᱚᱬᱚ ᱠᱚ ᱛᱚᱯᱚᱞ ᱚᱪᱚᱭ ᱟᱠᱟᱫᱼᱟ᱾ ᱚᱱᱟᱛᱮ ᱠᱟᱛᱷᱟ ᱛᱮ ᱵᱩᱡᱷᱟᱹᱜ ᱠᱟᱱᱟ᱾ ᱥᱩᱢᱟᱹᱫ ᱠᱟᱹᱱᱦᱩ ᱦᱩᱴᱩᱵ ᱫᱟᱱᱟᱝ ᱩᱱᱤ ᱛᱟᱹᱨᱩᱵ ᱢᱤᱫᱴᱟᱹᱝ ᱢᱟᱨᱟᱝ ᱩᱜᱽᱞᱤ ᱥᱟᱨ ᱛᱩᱧ ᱜᱚᱫ ᱠᱟᱫᱮᱭᱟ᱾ ᱢᱮᱱ ᱞᱮᱠᱷᱟᱱ ᱚᱠᱟ ᱠᱚ ᱪᱮᱠᱟᱭᱮᱱᱟ, ᱚᱱᱟ ᱠᱚ ᱚᱠᱟ ᱦᱚᱸ ᱵᱟᱝ ᱵᱩᱡᱷᱟᱹᱣ ᱟᱠᱟᱱᱟ᱾ ᱚᱱᱟᱛᱮ ᱟᱹᱭᱟᱹᱛ ᱞᱟᱹᱜᱤᱫ ᱛᱮ ᱜᱟᱹᱱᱟᱹᱴ ᱫᱚ ᱟᱹᱰᱤ ᱞᱟᱹᱠᱛᱤᱭᱟᱱᱟᱜ ᱠᱟᱱᱟ᱾ ᱛᱚᱵᱮ ᱜᱟᱯᱟ ᱫᱚᱵᱚᱱ ᱯᱟᱲᱦᱟᱣᱟ ᱥᱟᱸᱜᱟᱲ ᱟᱨ ᱥᱟᱹᱜᱟᱹᱭ ᱜᱟᱹᱱᱟᱹᱴ᱾ ᱛᱚᱵᱮ ᱛᱮᱦᱮᱧ ᱫᱚ ᱱᱚᱰᱮ ᱜᱮᱵᱚᱱ ᱢᱩᱪᱟᱹᱫᱟ᱾ ᱢᱟ ᱮᱱᱠᱷᱟᱱ ᱥᱟᱱᱟᱢ ᱠᱚᱜᱮ ᱥᱟᱨᱦᱟᱣ᱾